ᱪᱮᱫ ᱞᱮᱠᱟ ᱢᱮᱱᱟᱜ ᱯᱮᱭᱟ ᱡᱷᱚᱛᱚ ᱦᱚᱲ? ᱱᱚᱣᱟ ᱠᱳᱵᱷᱤᱰ ᱥᱤᱪᱩᱭᱮᱥᱚᱱ ᱨᱮ, ᱱᱚᱣᱟ ᱞᱚᱠᱰᱟᱣᱩᱱ ᱴᱟᱭᱤᱢ ᱨᱮ ᱪᱮᱫ ᱞᱮᱠᱟ ᱢᱮᱱᱟᱜ ᱯᱮᱭᱟ ᱡᱷᱚᱛᱚ ᱦᱚᱲ? ᱟᱪᱪᱷᱟ, ᱡᱟᱦᱟᱸᱭ ᱠᱤ ᱡᱚᱭᱮᱱ ᱠᱟᱫᱟ ᱯᱮ, ᱡᱟᱦᱟᱸᱭ ᱠᱚᱯᱮ ᱠᱮ ᱧᱮᱞ ᱫᱟᱜᱮ? ᱱᱤᱭᱟᱹ ᱯᱮᱡᱽ ᱨᱮ ᱯᱷᱟᱥᱴ ᱴᱟᱭᱤᱢ ᱟᱨᱠᱤ ᱞᱟᱭᱤᱵᱷ ᱤᱧ ᱠᱚᱨᱟᱣ ᱮᱫᱟ᱾ ᱛᱚ ᱤᱧ ᱜᱚᱞᱯᱚ ᱞᱮᱜᱮ ᱟᱯᱮ ᱠᱚ ᱥᱟᱞᱟᱜ ᱟᱨᱠᱤ᱾ ᱡᱟᱭᱦᱳᱠ, ᱛᱮᱦᱮᱧ ᱢᱤᱫᱴᱮᱱ ᱮᱠᱥᱯᱤᱨᱤᱭᱮᱱᱥ ᱟᱯᱮ ᱠᱚ ᱥᱟᱞᱟᱜ ᱤᱧ ᱥᱮᱭᱟᱨ ᱞᱟᱹᱜᱤᱫ ᱟᱥᱚᱞᱮ᱾ ᱛᱮᱦᱮᱧ ᱥᱮᱛᱟᱜ ᱵᱮᱲᱟ, ᱟᱪᱪᱷᱟ, ᱱᱤᱛᱚᱜ ᱫᱚ ᱤᱧ ᱫᱚ ᱪᱮᱢᱵᱟᱨ ᱨᱮᱜᱮ ᱢᱤᱱᱟᱹᱧᱟ, ᱡᱷᱟᱲᱜᱨᱟᱢ ᱨᱮ ᱟᱨᱠᱤ᱾ ᱡᱷᱟᱲᱜᱨᱟᱢ ᱨᱮ ᱡᱟᱦᱟᱸ ᱪᱮᱢᱵᱟᱨ, ᱚᱱᱮ ᱯᱩᱨᱚᱱᱚ LIC ᱥᱩᱨ ᱨᱮ ᱟᱨᱠᱤ᱾ ᱡᱟᱦᱟᱸᱭ ᱠᱚᱯᱮ ᱴᱷᱟᱹᱣᱠᱟᱹᱭᱟ, ᱢᱚᱴᱟᱢᱩᱴᱤ ᱯᱮ ᱵᱩᱡᱽ ᱧᱟᱢᱟ᱾ ᱯᱩᱨᱚᱱᱚ LIC ᱥᱩᱨ ᱴᱷᱮᱱ ᱚᱱᱟ ᱪᱮᱢᱵᱟᱨ ᱨᱮ ᱟᱨᱠᱤ, ᱥᱮᱢ ᱨᱮᱥᱤᱰᱮᱱᱥ ᱵᱚᱞᱮ ᱢᱤᱫᱴᱮᱱ ᱯᱷᱞᱮᱴ ᱢᱮᱱᱟᱜᱼᱟ, ᱚᱱᱟ ᱞᱟᱛᱟᱨ ᱨᱮ ᱟᱨᱠᱤ᱾ ᱦᱮᱸ, ᱡᱟᱭᱦᱳᱠ, ᱯᱮᱥᱮᱱᱴ ᱠᱚᱫᱚ ᱧᱮᱞ ᱪᱟᱵᱟ ᱦᱩᱭ ᱠᱟᱱᱟ᱾ ᱱᱤᱛᱚᱜ ᱫᱚ ᱵᱟᱡᱟᱜ ᱠᱟᱱᱟ 8ᱴᱟ 40᱾ ᱡᱟᱭᱦᱳᱠ, 8ᱴᱟ ᱫᱷᱟᱹᱵᱤᱡ ᱴᱟᱭᱤᱢ ᱛᱟᱦᱮᱸ ᱠᱟᱱᱟ, ᱯᱮᱥᱮᱱᱴ ᱠᱚ ᱪᱟᱞᱟᱣ ᱪᱟᱵᱟ ᱟᱠᱟᱱᱟ ᱠᱚ, ᱟᱯᱟᱛᱚᱛᱚ ᱚᱲᱟᱜ ᱪᱟᱞᱟᱣ ᱦᱩᱭᱩᱜᱼᱟ᱾ ᱛᱟᱨ ᱞᱟᱦᱟᱧ ᱢᱚᱱᱮ ᱠᱮᱫᱟ ᱟᱯᱮ ᱠᱚ ᱥᱟᱞᱟᱜ ᱛᱮᱧ ᱜᱚᱞᱯᱚ ᱞᱮᱜᱮ ᱟᱨᱠᱤ᱾ ᱟᱫᱚ ᱤᱧ ᱫᱚ ᱵᱟᱨ ᱵᱮᱲᱟ ᱜᱤᱧ ᱫᱩᱲᱩᱵᱼᱟ ᱪᱮᱢᱵᱟᱨ ᱨᱮᱫᱚ ᱮᱢᱱᱤ ᱛᱮᱫᱚ᱾ ᱥᱮᱛᱟᱜ ᱵᱮᱲᱟ ᱡᱚᱠᱷᱚᱱ ᱢᱟᱱᱮ ᱯᱮᱥᱮᱱᱴ ᱠᱚ ᱧᱮᱞᱮᱫ ᱠᱚ ᱛᱟᱦᱮᱸᱜᱼᱟ, ᱢᱤᱫᱴᱮᱱ ᱯᱮᱥᱮᱱᱴ, ᱫᱤᱠᱩ ᱯᱮᱥᱮᱱᱴ ᱟᱨᱠᱤ, ᱟᱫᱚ ᱧᱩᱛᱩᱢ ᱫᱚ ᱵᱟᱹᱧ ᱞᱟᱹᱭᱫᱟ, ᱠᱤᱱᱛᱩ ᱜᱷᱚᱴᱚᱱᱟ ᱪᱮᱫ ᱦᱩᱭ ᱠᱟᱱᱟ ᱚᱱᱟ ᱟᱨᱠᱤ ᱠᱟᱹᱡ ᱤᱧ ᱥᱮᱭᱟᱨ ᱞᱟᱹᱜᱤᱫ᱾ ᱵᱮᱯᱟᱨ ᱫᱚ ᱦᱩᱭᱩᱜ ᱠᱟᱱᱟ, ᱩᱱᱤ ᱫᱚ ᱦᱮᱡ ᱠᱟᱛᱮ ᱞᱟᱹᱭᱫᱟᱭ, ᱢᱟᱱᱮ 37 ᱤᱭᱟᱨᱥ ᱩᱱᱤ ᱫᱚ, ᱦᱮᱸ, ᱛᱚ 37 ᱵᱚᱪᱷᱚᱨ ᱵᱚᱭᱚᱥᱠᱚ ᱢᱤᱫᱴᱮᱱ ᱠᱚᱲᱟ ᱜᱤᱫᱽᱨᱟᱹ, ᱥᱚᱸᱜᱮ ᱟᱡ ᱵᱟ ᱛᱟᱦᱮᱸ ᱠᱟᱱᱟᱭ᱾ ᱵᱟᱱᱟ ᱦᱚᱲ ᱜᱮ ᱟᱹᱰᱤ ᱞᱚᱢᱵᱟ ᱪᱚᱣᱲᱟ, ᱵᱮᱥ ᱩᱥᱩᱞ ᱴᱟᱭᱤᱯ ᱦᱚᱲ᱾ ᱟᱫᱚ ᱧᱮᱞ ᱛᱮᱫᱚ ᱟᱹᱰᱤ ᱯᱷᱤᱴ ᱜᱮᱠᱤᱱ ᱧᱮᱞᱚᱜ ᱠᱟᱱᱟ ᱡᱩᱫᱤᱭᱳ᱾ ᱟᱫᱚ ᱡᱟᱭᱦᱳᱠ, ᱫᱩᱲᱩᱵ ᱤᱧ ᱢᱮᱛᱟᱜ ᱠᱤᱱᱟ, "ᱪᱮᱫ ᱥᱚᱢᱚᱥᱥᱟ ᱞᱟᱹᱭ ᱛᱟᱵᱤᱱ?" ᱟᱫᱚ ᱠᱤᱱ ᱞᱟᱹᱭᱫᱟ ᱡᱮ ᱞᱮᱸᱜᱟ ᱛᱤ ᱫᱷᱟᱨᱮ ᱠᱚᱲᱟᱢ ᱨᱮ ᱦᱟᱹᱥᱩᱭᱮ ᱠᱟᱱᱟ ᱟᱨᱠᱤ᱾ ᱛᱚ ᱵᱮᱯᱟᱨ ᱪᱮᱫ, ᱛᱟᱦᱚᱞᱮ ᱛᱚ ᱧᱮᱞ ᱦᱩᱭᱩᱜᱼᱟ ᱯᱨᱮᱥᱟᱨ ᱨᱮᱱᱟᱜ ᱥᱚᱢᱚᱥᱥᱟ ᱥᱮ ᱪᱮᱫ, ᱥᱮ ᱦᱟᱨᱴ ᱨᱮᱱᱟᱜ ᱡᱟᱦᱟᱱᱟᱜ ᱥᱚᱢᱚᱥᱥᱟ, ᱚᱱᱟ ᱛᱚ ᱢᱤᱫ ᱫᱷᱟᱣ ᱪᱮᱠ ᱦᱩᱭᱩᱜᱼᱟ᱾ ᱟᱪᱪᱷᱟ, ᱠᱚᱢᱮᱱᱴ ᱠᱟᱫᱟ ᱯᱮ, ᱜᱷᱟᱱᱤᱨᱟᱢ ᱢᱩᱨᱢᱩ, ᱱᱟᱯᱟᱭ ᱜᱮ ᱢᱮᱱᱟᱜ ᱯᱮᱭᱟ? ᱟᱪᱪᱷᱟ, ᱴᱷᱤᱠ ᱜᱮᱭᱟ, ᱵᱷᱟᱜᱮ ᱜᱮ ᱛᱟᱦᱮᱱ ᱯᱮ᱾ ᱟᱪᱪᱷᱟ, ᱥᱚᱛᱭᱚᱡᱤᱛ ᱴᱩᱰᱩ, ᱠᱚᱢᱮᱱᱴ ᱠᱟᱫᱟᱭ, "ᱱᱟᱯᱟᱭ ᱜᱮ ᱢᱮᱱᱟᱜ ᱞᱮᱭᱟ, ᱟᱢ ᱜᱮ ᱫᱤᱫᱤ ᱪᱮᱫ ᱞᱮᱠᱟ ᱢᱮᱱᱟᱜ ᱢᱮᱭᱟ?" ᱤᱧ ᱦᱚᱸ ᱵᱮᱥ ᱜᱤᱭᱟᱹᱧ, ᱟᱯᱮ ᱦᱚᱸ ᱵᱷᱟᱜᱮ ᱴᱷᱤᱠ ᱛᱮ ᱛᱟᱦᱮᱱ ᱛᱟᱵᱚᱱ ᱯᱮ᱾ ᱟᱪᱪᱷᱟ, ᱴᱷᱤᱠ ᱜᱮᱭᱟ, ᱡᱟᱦᱟᱸᱧ ᱞᱟᱹᱭᱮᱫ ᱛᱟᱦᱮᱸᱜᱼᱟ, ᱮᱨᱯᱚᱨᱮ ᱩᱱᱤ ᱠᱚᱲᱟ ᱜᱤᱫᱽᱨᱟᱹᱭ ᱞᱟᱹᱭᱫᱟ ᱡᱮ ᱞᱮᱸᱜᱟ ᱛᱤ ᱫᱷᱟᱨᱮ ᱠᱚᱲᱟᱢ ᱦᱟᱹᱥᱩᱭᱮ ᱠᱟᱱᱟ᱾ ᱟᱪᱪᱷᱟ, ᱴᱷᱤᱠ ᱜᱮᱭᱟ᱾ ᱟᱫᱚ ᱯᱨᱮᱥᱟᱨ ᱠᱚᱧ ᱧᱮᱞ ᱠᱮᱫ ᱛᱟᱭᱟ, ᱯᱨᱮᱥᱟᱨ ᱫᱚ ᱞᱳ ᱜᱮᱛᱟᱭᱟ, 90/70, ᱯᱨᱮᱥᱟᱨ ᱞᱳ᱾ ᱟᱪᱪᱷᱟ, ᱛᱟᱨᱯᱚᱨᱮ ᱟᱫᱚ ᱯᱨᱮᱥᱟᱨ ᱠᱚᱧ ᱧᱮᱞ ᱠᱮᱫᱟ, ᱟᱫᱚᱧ ᱢᱮᱛᱟᱭ ᱠᱟᱱᱟ, "ᱛᱟᱦᱞᱮ ᱪᱮᱫ ᱥᱚᱢᱚᱥᱥᱟᱜ ᱠᱟᱱᱟ? ᱠᱚᱲᱟᱢ ᱪᱟᱯ ᱪᱟᱯᱮ ᱵᱩᱡᱽ ᱮᱫᱟ, ᱛᱟᱦᱞᱮ ᱥᱩᱨ ᱨᱮᱜᱮ ᱢᱤᱫᱴᱮᱱ ᱞᱮᱵ ᱢᱮᱱᱟᱜᱼᱟ, ᱤᱥᱤᱡᱤ ᱛᱟᱦᱞᱮ ᱠᱚᱨᱟᱣ ᱟᱹᱜᱩᱭ ᱵᱤᱱ ᱛᱚ, ᱤᱧ ᱛᱚ ᱢᱤᱱᱟᱹᱧ ᱜᱮᱭᱟ ᱟᱯᱟᱛᱚᱛᱚ 1ᱴᱟ ᱫᱷᱟᱹᱵᱤᱡ ᱜᱮ᱾" ᱟᱹᱠᱤᱱ ᱫᱚ 1ᱴᱟ ᱞᱟᱦᱟ ᱨᱮᱠᱤᱱ ᱦᱮᱡ ᱞᱮᱱᱟ᱾ ᱟᱫᱚ ᱞᱟᱹᱭᱫᱟᱹᱧ ᱡᱮ, "ᱛᱟᱦᱞᱮ ᱤᱥᱤᱡᱤ ᱠᱚᱨᱟᱣ ᱟᱹᱜᱩᱭ ᱵᱤᱱ, ᱡᱩᱫᱤ ᱦᱟᱨᱴ ᱨᱮᱱᱟᱜ ᱥᱚᱢᱚᱥᱥᱟ ᱛᱟᱦᱮᱱ ᱠᱷᱟᱱ ᱡᱟᱦᱟᱱᱟᱜ ᱟᱨᱠᱤ ᱥᱟᱵ ᱧᱟᱢᱚᱜᱼᱟ ᱟᱨᱠᱤ᱾" ᱟᱫᱚ ᱟᱡ ᱵᱟ ᱫᱚ ᱞᱟᱹᱭᱫᱟᱭ ᱡᱮ, "ᱤᱠᱳ ᱠᱚᱨᱟᱣ ᱦᱩᱭᱩᱜᱼᱟ ᱠᱤ?" ᱢᱟᱱᱮ ᱤᱠᱳ ᱛᱚ ᱟᱹᱰᱤ ᱢᱟᱱᱮ ᱢᱟᱨᱟᱝ ᱴᱟᱭᱤᱯ ᱟᱨᱠᱤ ᱨᱤᱯᱳᱨᱴ, ᱟᱨ ᱢᱟᱨᱟᱝ ᱴᱟᱭᱤᱯ ᱴᱮᱥᱴ ᱠᱟᱱᱟ᱾ ᱡᱩᱫᱤ ᱤᱥᱤᱡᱤ ᱱᱚᱨᱢᱟᱞ ᱛᱟᱦᱮᱱᱟ ᱠᱤᱝᱵᱟ ᱢᱮᱡᱚᱨ ᱡᱟᱦᱟᱱᱟᱜ ᱯᱨᱚᱵᱞᱮᱢ ᱛᱟᱦᱮᱱᱟ, ᱤᱠᱳ ᱠᱚᱨᱟᱣ ᱨᱮᱱᱟᱜ ᱛᱚ ᱫᱚᱨᱠᱟᱨ ᱵᱟᱹᱱᱩᱜᱼᱟ ᱮᱢᱱᱤ ᱛᱮᱫᱚ᱾ ᱟᱫᱚ ᱞᱟᱹᱭᱫᱟᱹᱧ, "ᱵᱟᱝ, ᱵᱟᱝ, ᱤᱠᱳ ᱫᱚ ᱵᱟᱝ ᱠᱚᱨᱟᱣ ᱦᱩᱭᱩᱜᱼᱟ, ᱞᱟᱦᱟ ᱤᱥᱤᱡᱤ ᱵᱤᱱ ᱥᱮ, ᱤᱥᱤᱡᱤ ᱨᱮ ᱡᱟᱦᱟᱱᱟᱜ ᱥᱚᱢᱚᱥᱥᱟ ᱧᱟᱢᱚᱜ ᱠᱷᱟᱱ ᱟᱨ ᱱᱟ ᱦᱚᱭ ᱯᱚᱨᱮᱛᱮ ᱤᱠᱳ ᱠᱚᱨᱟᱣ ᱤᱧ ᱞᱟᱹᱭᱟ", ᱴᱷᱤᱠ ᱜᱮᱭᱟ᱾ ᱟᱫᱚ ᱚᱱᱟ ᱠᱷᱟᱹᱛᱤᱨ ᱟᱫᱚ ᱤᱥᱤᱡᱤ ᱠᱤᱱ ᱠᱚᱨᱟᱣ ᱠᱤᱱ ᱪᱟᱞᱟᱣ ᱮᱱᱟ᱾ ᱟᱫᱚ ᱯᱚᱨᱤᱪᱚᱭ ᱫᱚᱭ ᱮᱢ ᱠᱮᱫᱟ ᱡᱮ ᱩᱱᱤ ᱫᱚ ᱟᱥᱚᱞᱮ ᱩᱱᱤ ᱫᱚ ᱟᱨᱢᱤ ᱨᱮ ᱠᱟᱹᱢᱤᱭᱟᱭ, ᱯᱟᱧᱡᱟᱵᱽ ᱨᱮ ᱯᱳᱥᱴᱤᱝ ᱛᱟᱭ ᱩᱱᱤ ᱠᱚᱲᱟ ᱜᱤᱫᱽᱨᱟᱹ ᱫᱚ, ᱦᱮᱸ, ᱯᱟᱧᱡᱟᱵᱽ ᱨᱮ ᱯᱳᱥᱴᱤᱝ ᱛᱟᱭ᱾ ᱛᱚ ᱱᱤᱛᱚᱜ ᱫᱚ ᱢᱤᱫ ᱪᱟᱸᱫᱚ ᱪᱷᱩᱴᱤ ᱨᱮ ᱢᱮᱱᱟᱭᱟ᱾ ᱟᱨ ᱵᱮᱯᱟᱨ ᱦᱩᱭᱩᱜ ᱠᱟᱱᱟ, ᱟᱫᱚ ᱠᱚᱲᱟᱢ ᱪᱟᱯ ᱪᱟᱯ ᱦᱟᱹᱥᱩᱭᱮ ᱠᱟᱱᱟ᱾ ᱟᱫᱚ ᱟᱡ ᱵᱟᱭ ᱥᱮᱭᱟᱨ ᱠᱮᱫᱟ ᱵᱮᱯᱟᱨ ᱛᱮ, ᱡᱮ ᱞᱟᱹᱭᱟᱵᱤᱱ ᱠᱟᱹᱱᱟᱹᱧ ᱱᱚᱣᱟ ᱥᱚᱢᱚᱥᱥᱟ, ᱠᱟᱨᱚᱱ ᱦᱩᱭᱩᱜ ᱠᱟᱱᱟ, ᱢᱟᱱᱮ ᱩᱱᱤ ᱡᱟᱦᱟᱸᱭ ᱠᱚᱲᱟ ᱜᱤᱫᱽᱨᱟᱹ, ᱩᱱᱤ ᱣᱟᱭᱤᱯᱷ ᱢᱚᱴᱟᱢᱩᱴᱤ 30-32 ᱜᱟᱱ ᱵᱚᱭᱚᱥ ᱦᱩᱭᱩᱜᱼᱟ ᱟᱱᱫᱟᱡ ᱟᱨᱠᱤ, ᱩᱱᱤ ᱰᱮᱛᱷ ᱦᱩᱭ ᱠᱟᱱ ᱛᱟᱭᱟ 6 ᱫᱤᱱ ᱞᱟᱦᱟ᱾ ᱛᱚ ᱰᱮᱛᱷ ᱦᱩᱭ ᱠᱟᱱ ᱛᱟᱭᱟ, ᱛᱚ ᱟᱸᱡᱚᱢ ᱠᱟᱛᱮ ᱛᱮ ᱤᱧ ᱦᱚᱸ ᱟᱹᱰᱤ ᱵᱟᱡᱮᱧ ᱵᱩᱡᱽ ᱠᱮᱫᱟ ᱡᱮ 30-32 ᱵᱚᱪᱷᱚᱨ ᱨᱤᱱᱤᱡ ᱢᱤᱫᱴᱮᱱ ᱠᱩᱲᱤ ᱜᱤᱫᱽᱨᱟᱹ, ᱢᱟᱱᱮ ᱡᱟᱭᱦᱳᱠ ᱟᱡ ᱣᱟᱭᱤᱯᱷ, ᱩᱱᱤ ᱰᱮᱛᱷ ᱦᱩᱭ ᱠᱟᱱ ᱛᱟᱭᱟ᱾ ᱟᱫᱚ ᱥᱟᱨᱟᱫᱤᱱᱮ ᱠᱟᱱᱱᱟ ᱠᱟᱹᱴᱤᱭᱮᱫᱟᱭ, ᱨᱟᱜ ᱮᱫᱟᱭ᱾ ᱟᱨ ᱡᱷᱚᱛᱚ ᱠᱷᱚᱱ ᱢᱟᱨᱟᱝ ᱵᱮᱯᱟᱨ ᱫᱚ ᱦᱩᱭᱩᱜ ᱠᱟᱱᱟ ᱡᱮ ᱩᱱᱠᱤᱱ ᱢᱤᱫᱴᱮᱱ 8-9 ᱢᱟᱥ ᱨᱤᱱᱤᱡ ᱢᱤᱫᱴᱮᱱ ᱠᱩᱲᱤ ᱜᱤᱫᱽᱨᱟᱹ ᱢᱮᱱᱟᱭᱟ᱾ ᱛᱚ ᱱᱚᱣᱟ ᱥᱤᱪᱩᱭᱮᱥᱚᱱ ᱟᱨ ᱛᱟᱦᱞᱮ ᱡᱟᱦᱟᱸᱭ ᱢᱟᱱᱮ ᱱᱚᱝᱠᱟᱱ ᱥᱤᱪᱩᱭᱮᱥᱚᱱ ᱨᱮ ᱢᱮᱱᱟᱭᱟ, ᱨᱟᱜ ᱫᱟᱭ ᱥᱟᱨᱟᱫᱤᱱ, ᱯᱞᱟᱥ ᱢᱟᱱᱮ ᱜᱤᱫᱽᱨᱟᱹ 8-9 ᱢᱟᱥ ᱨᱤᱱᱤᱡ ᱢᱮᱱᱟᱭᱟ᱾ ᱟᱨ ᱟᱪᱪᱷᱟ, ᱩᱱᱤ ᱰᱮᱛᱷ ᱫᱚ ᱪᱮᱫ ᱦᱩᱭᱮᱱ ᱛᱟᱭᱟ? ᱟᱪᱪᱷᱟ, ᱯᱨᱚᱥᱟᱱᱛᱚ ᱢᱟᱱᱰᱤ ᱠᱚᱢᱮᱱᱴ ᱠᱮᱫᱟᱭ, "ᱱᱟᱯᱟᱭ ᱜᱮ ᱫᱤᱫᱤ, ᱟᱹᱵᱤᱱ ᱜᱮ ᱪᱮᱫ ᱞᱮᱠᱟ ᱢᱮᱱᱟᱜ ᱵᱤᱱᱟ?" ᱟᱪᱪᱷᱟ, ᱦᱮᱸ, ᱟᱹᱞᱤᱧ ᱫᱚ ᱵᱮᱥ ᱜᱮᱭᱟᱞᱤᱧ᱾ ᱟᱪᱪᱷᱟ, ᱟᱯᱮ ᱦᱚᱸ ᱵᱷᱟᱜᱮ ᱴᱷᱤᱠ ᱛᱮ ᱛᱟᱦᱮᱱ ᱛᱟᱵᱚᱱ ᱯᱮ, ᱯᱨᱚᱥᱟᱱᱛᱚ ᱢᱟᱱᱰᱤ, ᱚᱲᱟᱜ ᱦᱚᱲ ᱡᱷᱚᱛᱚ ᱦᱚᱲ ᱵᱷᱟᱜᱮ ᱴᱷᱤᱠ ᱛᱮ ᱫᱚᱦᱚ ᱠᱚᱯᱮ, ᱦᱮᱸ᱾ ᱟᱪᱪᱷᱟ, ᱴᱷᱤᱠ ᱜᱮᱭᱟ᱾ ᱟᱪᱪᱷᱟ, ᱮᱨᱯᱚᱨᱮ ᱦᱩᱭᱩᱜ ᱠᱟᱱᱟ, ᱩᱱᱤ ᱫᱚ ᱪᱮᱫ ᱦᱩᱭ ᱞᱮᱱ ᱛᱟᱭᱟ? ᱤᱧ ᱫᱚ ᱩᱱᱟᱹᱜ ᱠᱚᱢ ᱵᱚᱭᱮᱥ ᱨᱮ ᱪᱤᱠᱟᱹᱛᱮ ᱟᱨᱠᱤ ᱰᱮᱛᱷ ᱦᱩᱭᱱᱟ ᱩᱱᱟᱹᱜ ᱞᱚᱜᱚᱱ? 30-32 ᱵᱚᱪᱷᱚᱨ ᱵᱚᱭᱮᱥ, ᱜᱤᱫᱽᱨᱟᱹ ᱩᱱᱟᱹᱜ ᱦᱩᱰᱤᱧ ᱜᱮᱭᱟᱭ, ᱢᱟᱱᱮ ᱟᱸᱡᱚᱢ ᱛᱮ ᱟᱹᱰᱤ ᱠᱷᱟᱨᱟᱯ ᱵᱩᱡᱷᱟᱹᱜᱼᱟ ᱥᱮ᱾ ᱮᱨᱯᱚᱨᱮ ᱞᱟᱹᱭ ᱠᱮᱫᱟᱭ ᱠᱳᱨᱳᱱᱟ ᱦᱩᱭ ᱠᱟᱱ ᱛᱟᱭᱟ, ᱠᱳᱨᱳᱱᱟ ᱦᱩᱭ ᱞᱮᱱ ᱛᱟᱭᱟ᱾ ᱟᱫᱚ ᱴᱷᱤᱠ ᱴᱷᱟᱠ ᱢᱟᱱᱮ ᱟᱡ ᱫᱚ ᱥᱤᱢᱴᱚᱢ ᱠᱚ ᱴᱷᱤᱠ ᱴᱷᱟᱠ ᱵᱟᱭ ᱵᱩᱡᱽ ᱠᱟᱫᱟ ᱠᱤᱝᱵᱟ ᱠᱮᱭᱟᱨ ᱵᱟᱭ ᱠᱮᱭᱟᱨ ᱠᱟᱫᱟ᱾ ᱟᱪᱪᱷᱟ, ᱱᱤᱨᱢᱚᱞ ᱵᱟᱥᱠᱮ ᱠᱚᱢᱮᱱᱴ ᱠᱟᱫᱟᱭ, "ᱱᱟᱯᱟᱭ ᱜᱮ ᱢᱮᱱᱟᱜ ᱞᱮᱭᱟ ᱫᱤᱫᱤ, ᱟᱢᱜᱮ ᱪᱮᱫ ᱞᱮᱠᱟ ᱫᱤᱫᱤ?" ᱟᱪᱪᱷᱟ, ᱤᱧ ᱫᱚ ᱵᱮᱥ ᱜᱮ, ᱟᱯᱮ ᱜᱮ ᱪᱮᱫ ᱞᱮᱠᱟ ᱢᱮᱱᱟᱜ ᱯᱮᱭᱟ? ᱤᱧ ᱪᱮᱫ ᱞᱮᱠᱟ ᱢᱤᱱᱟᱹᱧᱟ, ᱢᱚᱴᱟᱢᱩᱴᱤ ᱯᱮᱡᱽ ᱯᱷᱚᱞᱳ ᱞᱮᱠᱷᱟᱱ ᱢᱚᱴᱟᱢᱩᱴᱤ ᱟᱭᱰᱤᱭᱟ ᱯᱮ ᱧᱟᱢᱟ, ᱵᱷᱟᱜᱮ ᱜᱮ ᱢᱤᱱᱟᱹᱧᱟ᱾ ᱟᱨ ᱥᱩᱨᱡᱚᱠᱟᱱᱛᱚ ᱢᱟᱱᱰᱤ ᱠᱚᱢᱮᱱᱴ ᱠᱟᱫᱟᱭ, "ᱫᱤᱫᱤ, ᱤᱧᱤᱡ ᱵᱟᱹᱵᱩ ᱢᱟᱫᱟᱜ ᱠᱟᱱᱟᱭ, ᱚᱠᱚᱭ ᱰᱚᱠᱴᱚᱨ ᱴᱷᱮᱱ ᱧᱮᱞ ᱦᱚᱪᱚ ᱞᱮᱠᱷᱟᱱ ᱵᱮᱥᱴ ᱦᱩᱭᱩᱜᱼᱟ?" ᱥᱩᱨᱡᱚᱠᱟᱱᱛᱚ ᱢᱟᱱᱰᱤ ᱱᱚᱣᱟᱭ ᱞᱟᱹᱭᱫᱟ᱾ ᱟᱪᱪᱷᱟ, ᱟᱨ ᱵᱟᱹᱵᱩᱣᱟᱜ ᱵᱚᱭᱚᱥ ᱫᱚ ᱛᱤᱱᱟᱹᱜ, ᱚᱱᱟ ᱠᱚᱢᱮᱱᱴ ᱠᱟᱛᱮ ᱵᱟᱲᱟᱭ ᱦᱚᱪᱚᱧ ᱵᱤᱱ᱾ ᱵᱟᱹᱵᱩᱣᱟᱜ ᱵᱚᱭᱚᱥ ᱡᱩᱫᱤ 12 ᱵᱚᱪᱷᱚᱨ ᱠᱷᱚᱱ ᱦᱩᱰᱤᱧ, ᱛᱟᱦᱚᱞᱮ ᱯᱮᱰᱤᱭᱟᱴᱨᱤᱠ ᱨᱮ ᱩᱫᱩᱜ ᱦᱩᱭᱩᱜᱼᱟ᱾ ᱟᱨ ᱚᱠᱟᱨᱮ ᱚᱲᱟᱜ ᱛᱟᱯᱮ, ᱚᱱᱟ ᱦᱚᱸ ᱢᱤᱫᱴᱮᱱ ᱵᱮᱯᱟᱨ᱾ ᱡᱩᱫᱤ ᱡᱷᱟᱲᱜᱨᱟᱢ ᱮᱨᱤᱭᱟ ᱨᱮ ᱚᱲᱟᱜ ᱠᱷᱟᱱ, ᱢᱚᱴᱟᱢᱩᱴᱤ ᱢᱤᱫᱴᱮᱱ ᱤᱧ ᱨᱮᱠᱚᱢᱮᱱᱰᱮᱥᱚᱱ ᱤᱧ ᱮᱢ ᱫᱟᱲᱮᱭᱟᱜᱼᱟ᱾ ᱮᱴᱟᱜ ᱡᱟᱭᱜᱟ ᱨᱮ ᱠᱷᱟᱱ ᱤᱧ ᱫᱚ ᱩᱱᱟᱹᱜ ᱯᱚᱨᱤᱪᱤᱛᱚ ᱫᱚ ᱵᱟᱹᱱᱩᱜ ᱛᱤᱧᱟᱹ, ᱚᱠᱟ ᱮᱴᱟᱜ ᱥᱚᱦᱚᱨ ᱠᱷᱟᱱ ᱫᱚ᱾ ᱡᱟᱭᱦᱳᱠ, ᱟᱨ ᱚᱠᱟᱨᱮ ᱚᱲᱟᱜ ᱛᱟᱵᱤᱱ, ᱚᱱᱟ ᱠᱚᱢᱮᱱᱴ ᱞᱮᱠᱷᱟᱱ ᱢᱤᱫᱴᱮᱱ ᱟᱭᱰᱤᱭᱟ ᱞᱤᱧ ᱮᱢ ᱫᱟᱲᱮᱭᱟᱜᱼᱟ, ᱦᱮᱸ, ᱥᱩᱨᱡᱚᱠᱟᱱᱛᱚ ᱢᱟᱱᱰᱤ᱾ ᱟᱪᱪᱷᱟ, ᱡᱟᱦᱟᱸᱧ ᱞᱟᱹᱭᱮᱫ ᱛᱟᱦᱮᱸᱫ, ᱟᱪᱪᱷᱟ, ᱚᱱᱟ ᱠᱳᱨᱳᱱᱟ ᱨᱮ ᱰᱮᱛᱷ ᱦᱩᱭ ᱟᱠᱟᱱ ᱛᱟᱭᱟ ᱩᱱᱤ ᱳᱣᱟᱭᱤᱯᱷ ᱡᱟᱦᱟᱸᱭ, ᱵᱚᱣᱢᱟ ᱡᱟᱦᱟᱸᱭ, ᱩᱱᱤ ᱫᱚ 30-32 ᱵᱚᱪᱷᱚᱨ ᱵᱚᱭᱮᱥ ᱛᱟᱭ, ᱠᱤᱱᱛᱩ ᱠᱷᱟᱹᱞᱤ ᱥᱤᱢᱴᱚᱢ ᱪᱮᱫ ᱛᱟᱦᱮᱸ ᱠᱟᱱ ᱛᱟᱭᱟ? ᱥᱤᱢᱴᱚᱢ ᱛᱟᱦᱮᱸ ᱠᱟᱱ ᱛᱟᱭᱟ ᱥᱚ ᱵᱟᱭ ᱧᱟᱢ ᱮᱫᱟ ᱠᱷᱟᱹᱞᱤ, ᱚᱱᱟ ᱪᱷᱟᱲᱟ ᱠᱳᱱᱳ ᱥᱚᱢᱚᱥᱥᱟ ᱵᱟᱝ ᱛᱟᱦᱮᱸ ᱠᱟᱱ ᱛᱟᱭᱟ, ᱨᱩᱣᱟᱹ ᱦᱚᱸ ᱵᱟᱝ, ᱠᱷᱩᱜ ᱦᱚᱸ ᱵᱟᱝ, ᱠᱟᱹᱡ ᱫᱩᱨᱵᱚᱞᱮ ᱵᱩᱡᱷᱟᱹᱣᱮᱫ ᱛᱟᱦᱮᱸᱜᱼᱟ ᱟᱨ ᱥᱚ ᱵᱟᱭ ᱧᱟᱢᱮᱫ ᱛᱟᱦᱮᱸᱜᱼᱟ᱾ ᱟᱫᱚ ᱚᱱᱟ ᱠᱷᱟᱹᱛᱤᱨ ᱤᱜᱱᱳᱨ ᱠᱟᱫᱟᱭ, ᱪᱮᱫ ᱥᱚᱢᱚᱥᱥᱟ, ᱢᱟᱱᱮ ᱚᱱᱟ ᱠᱚᱫᱚ ᱟᱡ ᱫᱚ ᱢᱟᱱᱮ ᱵᱷᱟᱜᱮ ᱴᱷᱤᱠ ᱪᱤᱱᱛᱟᱹ ᱜᱮ ᱵᱟᱭ ᱪᱤᱱᱛᱟᱹ ᱠᱟᱫᱟ᱾ ᱟᱨ ᱢᱤᱫᱴᱮᱱ ᱵᱮᱯᱟᱨ ᱡᱮ ᱩᱱᱤ ᱡᱟᱦᱟᱸᱭ ᱵᱳᱣᱢᱟ ᱦᱚᱲ, ᱵᱳᱣᱢᱟ ᱟᱡ ᱭᱩ ᱦᱚᱸ ᱢᱟᱱᱮ 1-2 ᱫᱤᱱ ᱞᱟᱦᱟ ᱜᱮ ᱩᱱᱤ ᱦᱚᱸ ᱰᱮᱛᱷ ᱦᱩᱭ ᱠᱟᱱ ᱛᱟᱭᱟ᱾ ᱢᱟᱱᱮ ᱢᱟ ᱢᱮ ᱠᱤᱱ ᱛᱟᱦᱮᱱ ᱛᱟᱦᱮᱸᱜᱼᱟ, ᱥᱚᱸᱜᱮ ᱱᱟᱛᱱᱤ ᱛᱟᱦᱮᱱ ᱛᱟᱦᱮᱸᱜᱼᱟᱭ᱾ ᱢᱟᱱᱮ ᱩᱱᱤ ᱡᱟᱦᱟᱸᱭ ᱯᱮᱥᱮᱱᱴ ᱛᱮᱦᱮᱧ ᱤᱧ ᱴᱷᱮᱱ ᱦᱮᱡ ᱞᱮᱱᱟ, ᱩᱱᱤ ᱵᱟᱹᱦᱩ ᱛᱮ ᱯᱞᱟᱥ ᱩᱱᱤ ᱵᱟᱹᱦᱩ ᱟᱡ ᱭᱩ ᱟᱨ ᱩᱱᱤ ᱜᱤᱫᱽᱨᱟᱹ ᱵᱩᱥᱟᱹᱜ ᱡᱟᱦᱟᱸᱭ 8-9 ᱢᱟᱥ ᱵᱚᱭᱚᱥ ᱛᱟᱭ, ᱴᱷᱤᱠ ᱜᱮᱭᱟ᱾ ᱛᱚ ᱩᱱᱠᱩ ᱯᱮ ᱦᱚᱲ ᱠᱚ ᱛᱟᱦᱮᱱ ᱛᱟᱦᱮᱸᱜᱼᱟ᱾ ᱥᱩᱥᱩᱨ ᱵᱟᱲᱤ ᱫᱚ ᱠᱟᱹᱡ ᱥᱟᱺᱜᱤᱧ ᱜᱮᱭᱟ, ᱮᱴᱟᱜ ᱨᱮ, ᱚᱱᱮ ᱵᱚᱠᱥᱤ ᱥᱮᱫ ᱠᱷᱚᱱ ᱯᱮᱥᱮᱱᱴ ᱠᱚ ᱦᱮᱡ ᱞᱮᱱᱟ ᱡᱷᱟᱲᱜᱨᱟᱢ, ᱦᱮᱸ, ᱵᱚᱠᱥᱤ ᱨᱮ ᱟᱥᱚᱞ ᱚᱲᱟᱜ ᱛᱟᱠᱚ᱾ ᱟᱫᱚ ᱡᱮᱦᱮᱛᱩ ᱠᱚᱲᱟ ᱜᱤᱫᱽᱨᱟᱹ ᱫᱚ ᱵᱟᱭᱨᱮ ᱨᱮ ᱯᱟᱧᱡᱟᱵᱽ ᱨᱮ ᱢᱮᱱᱟᱭᱟ, ᱱᱩᱭ ᱠᱩᱲᱤ ᱜᱤᱫᱽᱨᱟᱹ ᱫᱚ, ᱟᱫᱚ ᱚᱱᱟ ᱠᱷᱟᱹᱛᱤᱨ ᱟᱭᱳ ᱟᱡ ᱵᱟᱵᱟ ᱚᱸᱰᱮ ᱠᱚ ᱛᱟᱦᱮᱸ ᱠᱟᱱᱟ, ᱟᱭᱳ ᱥᱟᱞᱟᱜ, ᱢᱟ ᱢᱮ ᱯᱞᱟᱥ ᱟᱡ ᱠᱩᱲᱤ ᱜᱤᱫᱽᱨᱟᱹ ᱜᱮ ᱛᱟᱦᱮᱸ ᱠᱟᱱᱟ ᱠᱚ ᱡᱷᱚᱛᱚ᱾ ᱛᱟᱨᱯᱚᱨᱮ ᱵᱮᱯᱟᱨ ᱦᱩᱭᱩᱜ ᱠᱟᱱᱟ, ᱚᱱᱠᱟ ᱥᱚᱢᱚᱥᱥᱟ ᱦᱩᱭᱮᱱ ᱛᱟᱭᱟ᱾ ᱥᱚᱢᱚᱥᱥᱟ ᱦᱩᱭ ᱯᱚᱨᱮ ᱟᱫᱚ ᱤᱜᱱᱳᱨ ᱠᱟᱫᱟᱭ᱾ ᱛᱤᱥ ᱠᱷᱚᱱ ᱥᱚᱢᱚᱥᱥᱟᱭ ᱵᱩᱡᱷᱟᱹᱣ ᱮᱫᱟ, ᱢᱚᱴᱟᱢᱩᱴᱤ 15 ᱫᱤᱱ ᱜᱟᱱ ᱥᱚᱢᱚᱥᱥᱟ ᱫᱚᱭ ᱵᱩᱡᱷᱟᱹᱣ ᱞᱮᱫᱟ, ᱠᱤᱱᱛᱩ ᱩᱱᱤ ᱫᱚ ᱢᱟᱱᱮ ᱤᱜᱱᱳᱨ ᱠᱟᱫᱟᱭ, ᱠᱷᱟᱹᱞᱤ ᱥᱚᱣᱟ ᱜᱮ ᱵᱟᱭ ᱧᱟᱢ ᱮᱫᱟ᱾ ᱛᱟᱨᱯᱚᱨᱮ ᱛᱟᱣ ᱟᱡ ᱥᱚᱥᱩᱨ ᱢᱚᱥᱟᱭ ᱩᱱᱤ ᱢᱮᱛᱟᱭ ᱛᱟᱦᱮᱸᱫ ᱡᱮ, ᱛᱟᱦᱞᱮ ᱨᱤᱯᱳᱨᱴ ᱢᱮ ᱫᱚ, ᱠᱚᱨᱳᱱᱟ ᱨᱤᱯᱳᱨᱴ ᱚᱱᱛᱚᱛᱚ ᱠᱚᱨᱟᱣ ᱢᱮ, ᱮᱴᱟᱜ ᱡᱟᱦᱟᱱᱟᱜ ᱵᱟᱝ ᱨᱮᱦᱚᱸ, ᱨᱩᱣᱟᱹ ᱠᱚᱫᱚ ᱡᱮᱦᱮᱛᱩ ᱵᱟᱹᱱᱩᱜᱼᱟ, ᱠᱷᱟᱹᱞᱤ ᱥᱚ ᱵᱟᱭ ᱧᱟᱢ ᱮᱫᱟ, ᱠᱷᱟᱹᱞᱤ ᱮᱠᱢᱟᱛᱨᱚ ᱱᱚᱣᱟ ᱥᱤᱢᱴᱚᱢ ᱛᱟᱦᱮᱸ ᱠᱟᱱ ᱛᱟᱭᱟ᱾ ᱟᱫᱚ ᱩᱱᱤ ᱫᱚ ᱞᱟᱥᱴ ᱨᱮ ᱠᱚᱨᱟᱣ ᱠᱟᱫᱟᱭ, ᱠᱤᱱᱛᱩ ᱠᱚᱨᱟᱣ ᱯᱚᱨᱮ ᱵᱮᱥᱤ ᱫᱤᱱ ᱫᱚ ᱵᱟᱭ ᱛᱟᱦᱮᱸ ᱠᱟᱱᱟ, ᱞᱟᱥᱴ 3-4 ᱫᱤᱱ ᱯᱚᱨᱮ ᱜᱮ ᱰᱮᱛᱷ ᱦᱩᱭ ᱠᱟᱱ ᱛᱟᱭᱟ᱾ ᱢᱟᱱᱮ ᱩᱱ ᱛᱮᱫᱚ ᱢᱚᱴᱟᱢᱩᱴᱤ ᱢᱟᱱᱮ ᱞᱟᱝᱥ ᱯᱩᱨᱟᱹ ᱟᱨᱠᱤ ᱤᱱᱯᱷᱮᱠᱴᱮᱰ ᱪᱟᱵᱟ ᱟᱠᱟᱱᱟ᱾ ᱞᱟᱥᱴ ᱨᱮ ᱮᱠᱫᱚᱢ ᱦᱚᱥᱯᱤᱴᱟᱞ ᱤᱫᱤ ᱠᱟᱛᱮ ᱞᱟᱵᱷ ᱵᱟᱝ ᱦᱩᱭ ᱞᱮᱱᱟ ᱟᱨᱠᱤ, ᱟᱹᱰᱤ ᱫᱮᱨᱤ ᱪᱟᱵᱟ ᱟᱠᱟᱱᱟ᱾ ᱟᱨ ᱴᱷᱤᱠ ᱛᱟᱨ ᱞᱟᱦᱟ ᱞᱟᱦᱟ ᱜᱮ ᱟᱭᱳ ᱦᱚᱸ ᱰᱮᱛᱷ ᱦᱩᱭᱮᱱ ᱛᱟᱭᱟ᱾ ᱢᱟᱱᱮ ᱢᱟ ᱢᱮ ᱢᱤᱫ ᱫᱷᱟᱣ ᱛᱮ ᱰᱮᱛᱷ, ᱟᱨ ᱟᱡ ᱠᱩᱲᱤ ᱜᱤᱫᱽᱨᱟᱹ ᱫᱚ ᱡᱟᱦᱟᱸᱭ 8-9 ᱢᱟᱥ ᱵᱚᱭᱮᱥ, ᱩᱱᱤ ᱫᱚ ᱟᱡ ᱥᱚᱥᱩᱨ ᱢᱚᱥᱟᱭ ᱡᱟᱦᱟᱸᱭ ᱱᱟᱛᱱᱤ, ᱢᱟᱱᱮ ᱩᱱᱤ ᱠᱚᱲᱟ ᱜᱤᱫᱽᱨᱟᱹ ᱟᱡ ᱵᱟ, ᱛᱮᱦᱮᱧ ᱤᱧ ᱴᱷᱮᱱ ᱡᱟᱦᱟᱸᱭ ᱯᱮᱥᱮᱱᱴ ᱦᱮᱡ ᱞᱮᱱᱟ, ᱩᱱᱤ ᱟᱡ ᱵᱟ ᱜᱮ ᱛᱟᱣ ᱞᱟᱹᱭ ᱠᱮᱫᱟᱭ ᱡᱮ ᱛᱟᱦᱞᱮ ᱜᱤᱫᱽᱨᱟᱹ ᱫᱚ ᱢᱟᱱᱮ ᱟᱨ ᱢᱤᱫᱴᱮᱱ ᱦᱚᱲ ᱢᱟᱫᱽᱫᱷᱚᱢ ᱛᱮ ᱟᱨᱠᱤ ᱜᱟᱹᱲᱤ ᱛᱮ ᱟᱹᱜᱩ ᱦᱚᱪᱚ ᱠᱮᱫᱮᱭᱟᱭ ᱩᱱᱤ ᱜᱤᱫᱽᱨᱟᱹ ᱫᱚ, 8-9 ᱢᱟᱥ ᱵᱚᱭᱮᱥ ᱡᱟᱦᱟᱸᱭ, ᱴᱷᱤᱠ ᱜᱮᱭᱟ᱾ ᱟᱫᱚ ᱟᱹᱜᱩ ᱠᱮᱫᱮ ᱛᱮ ᱡᱟᱭᱦᱳᱠ ᱩᱱᱤ ᱫᱚ ᱟᱨᱠᱤ ᱨᱮᱥᱠᱤᱭᱩ ᱦᱩᱭᱱᱟ ᱵᱚᱞᱛᱮ ᱜᱮᱞᱮ, ᱱᱚᱣᱟ ᱥᱤᱪᱩᱭᱮᱥᱚᱱ ᱨᱮᱫᱚ ᱵᱟᱭ ᱯᱟᱲᱟᱣ ᱞᱮᱱᱟ᱾ ᱩᱱᱤ ᱫᱚ ᱵᱷᱟᱜᱮ ᱜᱮ ᱢᱮᱱᱟᱭᱟ, ᱩᱱᱤ ᱫᱚ ᱚᱥᱩᱵᱤᱫᱷᱟ ᱫᱚ ᱵᱟᱹᱱᱩᱜ ᱛᱟᱭᱟ ᱛᱮᱢᱚᱱ ᱫᱚ, ᱠᱤᱱᱛᱩ ᱛᱟᱞᱟ ᱠᱷᱚᱱ ᱩᱱᱤ ᱟᱨᱠᱤ ᱠᱩᱲᱤ ᱜᱤᱫᱽᱨᱟᱹ ᱩᱱᱤ ᱟᱡ ᱵᱟᱹᱦᱩ ᱛᱟᱭ ᱟᱨ ᱯᱞᱟᱥ ᱟᱭᱳ ᱵᱟᱱᱟ ᱦᱚᱲ ᱜᱮ ᱰᱮᱛᱷ᱾ ᱟᱸᱡᱚᱢ ᱠᱟᱛᱮ ᱤᱧ ᱜᱮ ᱟᱹᱰᱤ ᱠᱷᱟᱨᱟᱯ ᱤᱧ ᱵᱩᱡᱽ ᱠᱮᱫᱟ᱾ ᱛᱟᱦᱞᱮ ᱩᱱᱤ ᱠᱚᱲᱟ ᱜᱤᱫᱽᱨᱟᱹ ᱫᱚ ᱢᱟᱱᱮ ᱪᱮᱫ ᱞᱮᱠᱟ ᱵᱷᱟᱵᱛᱮ ᱢᱮᱱᱟᱭᱟ, ᱪᱮᱫ ᱞᱮᱠᱟ ᱵᱷᱟᱵᱛᱮ ᱴᱮᱠᱮᱞᱟᱭ, ᱤᱧ ᱫᱚ ᱢᱟᱱᱮ ᱤᱧ ᱫᱚ ᱠᱚᱢᱮᱱᱴ ᱨᱮᱱᱟᱜ ᱢᱟᱱᱮ ᱠᱳᱱᱳ ᱠᱚᱱᱥᱳᱞᱮᱥᱚᱱ ᱨᱮᱱᱟᱜ ᱠᱳᱱᱳ ᱡᱟᱭᱜᱟ ᱜᱮ ᱵᱟᱹᱱᱩᱜᱼᱟ᱾ ᱨᱟᱱ ᱪᱮᱫ ᱠᱚᱧ ᱮᱢᱟᱭᱟ ᱟᱫᱚ ᱩᱱᱤ ᱫᱚ, ᱮᱢᱚᱱ ᱥᱤᱪᱩᱭᱮᱥᱚᱱ᱾ ᱡᱟᱭᱦᱳᱠ, ᱢᱟᱱᱮ ᱢᱤᱫ ᱥᱚᱯᱛᱟ ᱜᱟᱱ ᱡᱟᱹᱯᱤᱫ ᱜᱮ ᱵᱟᱭ ᱡᱟᱹᱯᱤᱫ ᱠᱟᱫᱟ ᱩᱱᱤ ᱫᱚ᱾ ᱟᱫᱚ ᱠᱚᱲᱟᱢ ᱨᱮᱛᱚ ᱪᱟᱯ ᱪᱟᱯ ᱵᱩᱡᱷᱟᱹᱣ ᱜᱮᱭᱟ, ᱡᱚᱢ ᱦᱚᱸ ᱵᱟᱭ ᱡᱚᱢ ᱧᱩ ᱠᱟᱫᱟ, ᱯᱨᱮᱥᱟᱨ 90/70᱾ ᱛᱚ ᱡᱟᱭᱦᱳᱠ, ᱱᱚᱣᱟ ᱢᱟᱫᱽᱫᱷᱚᱢ ᱛᱮ ᱟᱯᱮ ᱢᱟᱱᱮ ᱱᱚᱣᱟ ᱜᱮ ᱞᱟᱹᱭ ᱥᱟᱱᱟᱧ ᱠᱟᱱᱟ ᱡᱮ ᱡᱟᱦᱟᱱᱟᱜ ᱚᱥᱩᱥᱛᱷᱚᱛᱟ ᱯᱮ ᱵᱩᱡᱷᱟᱹᱣᱟ, ᱮᱠᱫᱚᱢ ᱟᱞᱚᱯᱮ ᱤᱜᱱᱳᱨᱟ᱾ ᱠᱟᱨᱚᱱ ᱦᱩᱭᱩᱜ ᱠᱟᱱᱟ, ᱱᱚᱝᱠᱟᱱ ᱡᱚᱠᱷᱚᱱ ᱦᱩᱭᱩᱜᱼᱟ, ᱞᱟᱥᱴ ᱴᱟᱭᱤᱢ ᱨᱮᱯᱮ ᱦᱤᱡᱩᱜᱼᱟ ᱰᱟᱠᱛᱟᱨ ᱠᱚᱴᱷᱮᱱ ᱤᱜᱱᱳᱨ ᱠᱟᱛᱮ, ᱛᱟᱨᱯᱚᱨᱮ ᱢᱟᱱᱮ ᱮᱛᱚ ᱵᱟᱲᱟᱵᱟᱲᱤ, ᱩᱱ ᱰᱟᱠᱛᱟᱨ ᱫᱚᱭ ᱪᱤᱠᱟᱹᱭᱟ? ᱢᱤᱫᱴᱮᱱ ᱫᱚ ᱞᱤᱢᱤᱴ ᱛᱟᱦᱮᱱᱟ, ᱢᱤᱫᱴᱮᱱ ᱞᱤᱢᱤᱴ ᱫᱷᱟᱹᱵᱤᱡ ᱰᱟᱠᱛᱟᱨ ᱦᱚᱲᱮ ᱥᱩᱥᱛᱷᱚ ᱫᱟᱲᱮᱭᱟᱠᱚᱣᱟ, ᱠᱤᱱᱛᱩ ᱫᱮᱨᱤ ᱞᱮᱱᱠᱷᱟᱱ ᱦᱚᱲ ᱫᱚ ᱪᱤᱠᱟᱹᱭᱟ, ᱰᱟᱠᱛᱟᱨ ᱫᱚ ᱪᱤᱠᱟᱹᱭᱟ? ᱟᱪᱪᱷᱟ, ᱥᱮᱢᱞᱟᱞ ᱴᱩᱰᱩᱭ ᱠᱚᱢᱮᱱᱴ ᱠᱟᱫᱟ, ᱢᱮᱰᱟᱢ, ᱟᱪᱪᱷᱟ, ᱢᱮᱰᱟᱢ ᱦᱩᱭᱩᱜᱼᱟ, ᱞᱟᱥᱴ ᱨᱮ ᱮᱢ ᱦᱩᱭᱩᱜᱼᱟ ᱢᱤᱫᱴᱮᱱ᱾ ᱢᱮᱰᱟᱢ, ᱨᱩᱣᱟᱹ ᱟᱨ ᱠᱚᱯ ᱟᱨ ᱡᱚᱢ ᱨᱮᱱᱟᱜ ᱨᱩᱪᱤ ᱵᱟᱹᱱᱩᱜᱼᱟ, ᱯᱞᱤᱡᱽ ᱵᱷᱟᱹᱜᱤ ᱢᱮᱰᱤᱥᱤᱱ ᱞᱟᱹᱭ ᱢᱮ ᱢᱮᱰᱟᱢ᱾ Patient age 55 years. ᱟᱪᱪᱷᱟ, ᱟᱨᱚ ᱮᱥᱳᱥᱤᱭᱮᱴᱮᱰ ᱠᱤᱪᱷᱩ ᱟᱨᱚ ᱞᱟᱜᱟᱜᱼᱟ ᱟᱨᱠᱤ, ᱢᱟᱱᱮ ᱥᱤᱢᱴᱚᱢ ᱤᱭᱟᱹ ᱞᱟᱹᱜᱤᱫ, ᱨᱟᱱ ᱯᱨᱮᱥᱠᱨᱟᱭᱤᱵ ᱞᱟᱹᱜᱤᱫ, ᱠᱤᱱᱛᱩ ᱚᱱᱟ ᱠᱚᱫᱚ ᱟᱨᱠᱤ ᱰᱤᱴᱮᱞᱥ ᱛᱟᱦᱚᱞᱮ ᱠᱚᱢᱮᱱᱴ ᱨᱮᱫᱚ ᱵᱟᱝ, ᱤᱱᱵᱚᱠᱥ ᱨᱮ ᱠᱚᱨᱟᱣ ᱯᱮ᱾ ᱤᱱᱵᱚᱠᱥ ᱨᱮ ᱰᱤᱴᱮᱞᱥ ᱢᱤᱫᱴᱮᱱ, ᱢᱟᱱᱮ ᱮᱴᱟᱜ ᱠᱚᱯ ᱡᱮᱢᱚᱱ ᱦᱤᱡᱩᱜ ᱠᱟᱱᱟ, ᱚᱱᱟ ᱠᱤ ᱠᱷᱳᱜ ᱞᱮᱠᱷᱟᱱ ᱠᱚᱯ ᱩᱰᱩᱠ ᱠᱟᱱᱟ ᱥᱮ ᱨᱚᱦᱚᱲ ᱠᱷᱳᱜ, ᱚᱱᱟ ᱟᱨᱠᱤ ᱵᱟᱨ ᱨᱚᱠᱚᱢ ᱠᱚᱯ ᱛᱟᱦᱮᱱᱟ ᱛᱚ, ᱯᱨᱚᱰᱟᱠᱴᱤᱵᱷ ᱠᱟᱯ ᱟᱨ ᱰᱨᱟᱭ ᱠᱟᱯ᱾ ᱛᱚ ᱚᱱᱟ ᱨᱩᱣᱟᱹ ᱪᱮᱫ ᱞᱮᱠᱟ ᱛᱟᱦᱮᱱ ᱠᱟᱱᱟ, ᱢᱟᱱᱮ 100 ᱥᱮ 99 ᱫᱷᱟᱨᱮ ᱥᱮ 101, 3, 4, ᱚᱱᱠᱟ᱾ ᱛᱟᱨᱯᱚᱨᱮ ᱚᱱᱠᱟ ᱟᱨᱠᱤ ᱟᱹᱰᱤ ᱠᱤᱪᱷᱩ ᱥᱤᱢᱴᱚᱢ ᱵᱟᱲᱟᱭ ᱠᱟᱛᱮ ᱛᱚᱵᱮ ᱨᱟᱱ ᱯᱨᱮᱥᱠᱨᱟᱭᱤᱵ ᱫᱚ ᱵᱷᱟᱜᱮᱭᱟ᱾ ᱟᱫᱚ ᱰᱤᱴᱮᱞᱥ ᱞᱟᱹᱜᱤᱫ, ᱠᱚᱱᱵᱷᱟᱨᱥᱮᱥᱚᱱ ᱞᱟᱹᱜᱤᱫ ᱯᱮᱡᱽ ᱨᱮᱱᱟᱜ ᱤᱱᱵᱚᱠᱥ ᱨᱮ ᱠᱚᱨᱟᱣ ᱞᱮᱠᱷᱟᱱ ᱜᱮ ᱵᱷᱟᱜᱮᱜᱼᱟ, ᱴᱷᱤᱠ ᱜᱮᱭᱟ? ᱠᱟᱨᱚᱱ ᱠᱚᱢᱮᱱᱴ ᱨᱮᱫᱚ ᱮᱛᱚ ᱵᱮᱥᱤ ᱠᱚᱢᱮᱱᱴ ᱛᱟᱦᱮᱱᱟ, ᱯᱚᱨᱮᱛᱮ ᱚᱱᱟ ᱩᱰᱩᱝ ᱵᱟᱝ ᱩᱰᱩᱝ ᱟᱹᱰᱤ ᱥᱚᱢᱚᱭ ᱧᱮᱞ ᱠᱟᱹᱫᱟᱹᱧ, ᱚᱱᱟ ᱠᱷᱟᱹᱛᱤᱨ ᱠᱚᱢᱮᱱᱴ ᱨᱤᱯᱞᱟᱭ ᱠᱟᱹᱡ ᱚᱥᱩᱵᱤᱫᱷᱟᱜᱼᱟ, ᱠᱤᱱᱛᱩ ᱤᱱᱵᱚᱠᱥ ᱨᱮᱫᱚ ᱢᱚᱴᱟᱢᱩᱴᱤ ᱛᱟᱦᱮᱱ ᱜᱮᱭᱟ᱾ ᱟᱪᱪᱷᱟ, ᱯᱨᱚᱫᱤᱯ ᱠᱩᱢᱟᱨ ᱥᱚᱨᱮᱱ ᱞᱟᱹᱭᱫᱟ, "thank U ᱫᱟᱹᱭ᱾" ᱟᱪᱪᱷᱟ, ᱪᱮᱫ ᱨᱮᱱᱟᱜ thank U? ᱴᱷᱤᱠ ᱜᱮᱭᱟ᱾ ᱟᱪᱪᱷᱟ, ᱢᱮᱱ ᱵᱮᱯᱟᱨ ᱱᱚᱣᱟ ᱜᱤᱧ ᱞᱟᱹᱭᱫᱟ ᱡᱮ ᱮᱠᱫᱚᱢ ᱟᱞᱚᱯᱮ ᱤᱜᱱᱳᱨᱟ, ᱠᱟᱨᱚᱱ ᱱᱤᱛᱚᱜ ᱥᱮ ᱜᱷᱚᱨᱮ ᱜᱷᱚᱨᱮ ᱠᱳᱨᱳᱱᱟ ᱦᱩᱭᱩᱜ ᱠᱟᱱᱟ, ᱱᱚᱣᱟ ᱫᱚ ᱠᱷᱩᱜ ᱢᱟᱸᱫᱟ ᱞᱮᱠᱟ ᱜᱮ ᱦᱩᱭᱩᱜ ᱠᱟᱱᱟ ᱠᱤᱱᱛᱩ᱾ ᱟᱪᱪᱷᱟ, ᱥᱩᱥᱟᱱᱛᱚ ᱴᱩᱰᱩ ᱠᱚᱢᱮᱱᱴ ᱠᱟᱫᱟᱭ, "ᱟᱹᱰᱤ ᱫᱩᱠ ᱠᱷᱚᱵᱚᱨ ᱫᱤᱫᱤ, ᱟᱨ ᱪᱮᱫ ᱪᱮᱫ ᱥᱤᱢᱴᱚᱢ ᱠᱚ ᱛᱟᱦᱮᱸ ᱞᱮᱱᱠᱷᱟᱱ ᱵᱩᱡᱷᱟᱹᱣ ᱧᱟᱢᱚᱜᱼᱟ ᱡᱮ ᱱᱚᱣᱟ ᱫᱚ ᱠᱳᱨᱳᱱᱟ ᱠᱟᱱᱟ ᱢᱮᱱᱛᱮ?" ᱟᱪᱪᱷᱟ, ᱥᱩᱥᱟᱱᱛᱚ ᱴᱩᱰᱩ, ᱱᱮᱛᱟᱨ ᱫᱚ ᱢᱮᱱ ᱵᱮᱯᱟᱨ ᱠᱷᱩᱜ ᱢᱟᱸᱫᱟ, ᱚᱱᱟ ᱠᱚᱫᱚ ᱠᱚᱢᱚᱱ ᱠᱟᱱᱟ, ᱴᱷᱤᱠ ᱜᱮᱭᱟ᱾ ᱟᱪᱪᱷᱟ, ᱥᱨᱟᱢᱞᱟᱞ ᱴᱩᱰᱩ ᱠᱚᱢᱮᱱᱴ ᱠᱟᱫᱟ ᱰᱨᱟᱭ ᱠᱟᱯ᱾ ᱰᱨᱟᱭ ᱠᱟᱯ, ᱴᱷᱤᱠ ᱜᱮᱭᱟ, ᱠᱚᱢᱮᱱᱴ ᱨᱮᱫᱚ ᱵᱟᱝ, ᱠᱟᱨᱚᱱ ᱱᱤᱛᱚᱜ ᱫᱚ ᱦᱟᱸᱜ ᱨᱟᱱ ᱠᱚᱫᱚ ᱦᱟᱸᱜ ᱯᱨᱮᱥᱠᱨᱟᱭᱤᱵ ᱫᱚ ᱵᱟᱹᱧ ᱫᱟᱲᱮᱭᱟᱜ ᱠᱟᱱᱟ᱾ ᱤᱱᱵᱚᱠᱥ ᱨᱮ ᱠᱚᱨᱟᱣ ᱠᱟᱜ ᱵᱤᱱ ᱥᱨᱟᱢᱞᱟᱞ ᱴᱩᱰᱩ, ᱴᱷᱤᱠ ᱜᱮᱭᱟ, ᱛᱟᱦᱚᱞᱮ ᱢᱚᱴᱟᱢᱩᱴᱤ ᱳᱣᱟᱱ ᱵᱟᱭ ᱳᱣᱟᱱ ᱨᱟᱱ ᱠᱚ ᱯᱨᱮᱥᱠᱨᱟᱭᱤᱵ ᱥᱩᱵᱤᱫᱷᱟᱜᱼᱟ᱾ ᱱᱤᱛᱚᱜ ᱫᱚ ᱠᱚᱢᱮᱱᱴ ᱩᱰᱩᱝ ᱤᱫᱤᱜ ᱠᱟᱱᱟ, ᱱᱤᱛᱚᱜ ᱫᱚ ᱢᱤᱫ ᱦᱚᱲ ᱠᱚ ᱠᱚᱢᱮᱱᱴ ᱫᱟ, ᱯᱚᱨ ᱯᱚᱨ ᱨᱟᱠᱟᱵ ᱤᱫᱤᱜ ᱠᱟᱱᱟ᱾ ᱡᱟᱭᱦᱳᱠ, ᱯᱚᱨᱮᱛᱮ ᱚᱱᱟ ᱠᱚᱫᱚ ᱰᱤᱴᱮᱞᱥ ᱢᱤᱫᱴᱮᱱ ᱤᱱᱵᱚᱠᱥ ᱠᱟᱜ ᱵᱤᱱ, ᱛᱟᱦᱚᱞᱮ ᱟᱨᱠᱤ ᱨᱟᱱ ᱚᱞᱛᱮ ᱥᱩᱵᱤᱫᱷᱟᱜᱼᱟ᱾ ᱟᱪᱪᱷᱟ, ᱥᱩᱥᱟᱱᱛᱚ ᱴᱩᱰᱩ ᱡᱟᱦᱟᱸᱭ ᱞᱟᱹᱭᱮᱫ ᱛᱟᱦᱮᱸᱫ ᱡᱮ ᱪᱮᱫ ᱪᱮᱫ ᱥᱤᱢᱴᱚᱢ, ᱱᱮᱛᱟᱨ ᱫᱚ ᱵᱚᱞᱛᱮ ᱜᱮᱞᱮ ᱠᱳᱨᱳᱱᱟ ᱨᱮᱱᱟᱜ ᱟᱹᱰᱤ ᱨᱚᱠᱚᱢ ᱥᱤᱢᱴᱚᱢ ᱧᱮᱞᱚᱜ ᱠᱟᱱᱟ᱾ ᱢᱟᱱᱮ ᱢᱮᱱ ᱡᱮᱢᱚᱱ ᱞᱟᱦᱟ ᱛᱮᱠᱚ ᱞᱟᱹᱭ ᱛᱟᱦᱮᱸᱫ ᱡᱮ ᱠᱷᱩᱜ ᱢᱟᱸᱫᱟ, ᱨᱩᱣᱟᱹ, ᱞᱟᱸᱜᱟ, ᱛᱟᱨᱯᱚᱨᱮ ᱥᱚ ᱵᱟᱝ ᱧᱟᱢ, ᱴᱮᱥᱴ ᱵᱟᱝ ᱧᱟᱢ, ᱱᱚᱣᱟ ᱠᱚᱫᱚ ᱢᱮᱱᱟᱜ ᱜᱮᱭᱟ᱾ ᱛᱟᱨ ᱥᱟᱞᱟᱜ ᱢᱮᱱᱟᱜᱼᱟ ᱠᱤᱱᱛᱩ ᱱᱮᱛᱟᱨ ᱫᱚ ᱞᱟᱡ ᱠᱚᱦᱚᱸ ᱠᱷᱟᱨᱟᱯᱚᱜ ᱠᱟᱱᱟ, ᱢᱮᱫ ᱨᱮᱱᱟᱜ ᱥᱚᱢᱚᱥᱥᱟ ᱦᱚᱸ ᱦᱩᱭᱩᱜ ᱠᱟᱱᱟ, ᱠᱚᱱᱡᱟᱝᱴᱤᱵᱷᱟᱭᱴᱤᱥ, ᱢᱮᱫ ᱨᱮ ᱤᱱᱯᱷᱮᱠᱥᱮᱱ ᱦᱩᱭᱩᱜ ᱠᱟᱱᱟ᱾ ᱱᱚᱣᱟ ᱠᱚ ᱟᱹᱰᱤ ᱠᱤᱪᱷᱩ ᱥᱤᱢᱴᱚᱢ ᱦᱩᱭᱩᱜ ᱠᱟᱱᱟ ᱠᱤᱱᱛᱩ, ᱦᱮᱸ, ᱚᱱᱟ ᱠᱷᱟᱹᱛᱤᱨ ᱯᱟᱨᱴᱤᱠᱩᱞᱟᱨ ᱴᱷᱤᱠ ᱚᱠᱟᱴᱟᱜ ᱥᱤᱢᱴᱚᱢ ᱠᱷᱚᱱ ᱦᱩᱭᱩᱜ ᱠᱟᱱᱟ, ᱚᱱᱟ ᱫᱚ ᱠᱤᱱᱛᱩ ᱵᱩᱡᱽ ᱧᱟᱢ ᱢᱩᱥᱠᱤᱞ᱾ ᱡᱟᱦᱟᱱᱟᱜ ᱢᱚᱴᱟᱢᱩᱴᱤ ᱱᱚᱨᱢᱟᱞ ᱞᱟᱭᱤᱯᱷ ᱠᱷᱚᱱ ᱡᱟᱦᱟᱱᱟᱜ ᱦᱚᱲᱢᱚ ᱞᱟᱸᱜᱟ, ᱦᱚᱲᱢᱚ ᱚᱥᱩᱥᱛᱷᱚᱛᱟ ᱡᱚᱠᱷᱚᱱ ᱯᱮ ᱵᱩᱡᱷᱟᱹᱣᱟ, ᱩᱱᱫᱚ ᱰᱟᱠᱛᱟᱨ ᱴᱷᱮᱱ ᱪᱟᱞᱟᱜ ᱯᱮ, ᱟᱞᱚ ᱯᱮ ᱤᱜᱱᱳᱨᱟ᱾ ᱟᱪᱪᱷᱟ, ᱱᱤᱨᱢᱚᱞ ᱵᱮᱥᱨᱟᱭ ᱞᱟᱹᱭᱫᱟ, ᱥᱮᱛᱟᱜ ᱵᱮᱲᱟ ᱨᱟᱵᱟᱝ ᱠᱟᱱ ᱛᱟᱦᱮᱱᱟ, ᱦᱚᱲᱢᱚ ᱫᱩᱨᱵᱚᱞ ᱟᱹᱭᱠᱟᱹᱜ ᱠᱟᱱ ᱛᱟᱦᱮᱱᱟ᱾ ᱱᱤᱛᱚᱜ ᱫᱚ ᱨᱟᱵᱟᱝ ᱵᱟᱹᱱᱩᱜᱼᱟ, ᱛᱚᱵᱮ ᱦᱚᱲᱢᱚ ᱫᱩᱨᱵᱚᱞ ᱵᱷᱟᱵᱽ ᱟᱹᱭᱠᱟᱹᱜ ᱠᱟᱱᱟ, ᱟᱞᱟᱝ ᱛᱮᱫ ᱨᱚᱦᱚᱲᱚᱜ ᱠᱟᱱᱟ᱾ ᱥᱚᱢᱟᱫᱷᱟᱱ ᱪᱮᱫ ᱢᱮᱰᱟᱢ? ᱟᱪᱪᱷᱟ, ᱱᱤᱨᱢᱚᱞ ᱵᱮᱥᱨᱟ, ᱵᱮᱯᱟᱨ ᱫᱚ ᱦᱩᱭᱩᱜ ᱠᱟᱱᱟ, ᱨᱟᱵᱟᱝ ᱠᱟᱱ ᱛᱟᱦᱮᱸᱜᱼᱟ ᱛᱚ, ᱟᱫᱚ ᱤᱱᱟᱹ ᱴᱟᱭᱤᱢ ᱨᱩᱣᱟᱹ ᱛᱟᱦᱮᱸ ᱠᱟᱱᱟ ᱥᱮ ᱵᱟᱝ, ᱚᱱᱟ ᱠᱟᱹᱡ ᱪᱮᱠ ᱞᱮᱠᱷᱟᱱ ᱵᱷᱟᱜᱮᱜᱼᱟ᱾ ᱛᱷᱟᱨᱢᱳᱢᱤᱴᱟᱨ ᱡᱩᱫᱤ ᱚᱲᱟᱜ ᱨᱮ ᱛᱟᱦᱮᱱᱟ ᱵᱷᱟᱜᱮ, ᱵᱟᱝᱠᱷᱟᱱ ᱨᱟᱱ ᱫᱚᱠᱟᱱ ᱠᱷᱚᱱ ᱫᱚ ᱦᱟᱛᱟᱣ ᱜᱟᱱᱚᱜ ᱜᱮᱭᱟ᱾ ᱵᱮᱯᱟᱨ ᱦᱩᱭᱩᱜ ᱠᱟᱱᱟ, ᱛᱷᱟᱨᱢᱳᱢᱤᱴᱟᱨ ᱛᱮ ᱮᱠᱡᱮᱠᱴᱞᱤ ᱛᱤᱱᱟᱹᱜ ᱴᱮᱢᱯᱟᱨᱮᱪᱟᱨ, ᱚᱱᱟ ᱧᱮᱞ ᱠᱟᱛᱮ ᱵᱟᱹᱠᱤ ᱨᱟᱱ ᱠᱚ ᱥᱩᱵᱤᱫᱷᱟᱜᱼᱟ, ᱮᱱᱴᱤᱵᱟᱭᱳᱴᱤᱠ ᱠᱤᱝᱵᱟ ᱯᱮᱨᱟᱥᱤᱴᱟᱢᱚᱞ ᱡᱟᱦᱟᱱᱟᱜ ᱜᱮ᱾ ᱟᱨ ᱫᱩᱨᱵᱚᱞ ᱵᱷᱟᱵᱽ ᱞᱟᱹᱜᱤᱫ ᱡᱟᱦᱟᱱᱟᱜ ᱯᱨᱳᱴᱤᱱ ᱯᱟᱣᱰᱟᱨ ᱵᱤᱱ ᱡᱚᱢ ᱫᱟᱲᱮᱭᱟᱜᱼᱟ᱾ ᱡᱟᱦᱟᱱᱟᱜ ᱡᱩᱫᱤ ᱨᱟᱱ ᱯᱨᱮᱥᱠᱨᱟᱭᱤᱵ ᱞᱟᱹᱜᱤᱫ ᱡᱟᱦᱟᱸᱭ ᱯᱮ ᱠᱷᱚᱡᱟ, ᱛᱟᱦᱚᱞᱮ ᱤᱱᱵᱚᱠᱥ ᱠᱟᱛᱮ ᱜᱮ ᱵᱟᱲᱟᱭ ᱦᱚᱪᱚᱧᱟ᱾ ᱠᱚᱢᱮᱱᱴ ᱨᱮᱫᱚ ᱚᱥᱩᱵᱤᱫᱷᱟᱜᱼᱟ ᱢᱤᱫᱴᱮᱱ ᱠᱚᱢᱮᱱᱴ ᱨᱤᱯᱞᱟᱭ ᱮᱢ, ᱦᱮᱸ, ᱨᱟᱱ ᱠᱚᱫᱚ᱾ ᱟᱨ ᱫᱩᱨᱵᱚᱞ ᱵᱷᱟᱵᱽ ᱞᱟᱹᱜᱤᱫ ᱯᱨᱳᱴᱤᱱ ᱯᱟᱣᱰᱟᱨ ᱠᱤᱝᱵᱟ ᱢᱟᱞᱴᱤᱵᱷᱤᱴᱟᱢᱤᱱ ᱵᱤᱱ ᱡᱚᱢ ᱫᱟᱲᱮᱭᱟᱜᱼᱟ᱾ ᱵᱷᱤᱴᱟᱢᱤᱱ ᱥᱤ, ᱡᱤᱝᱠ, ᱚᱱᱟ ᱠᱚᱢᱵᱤᱱᱮᱥᱚᱱ ᱨᱟᱱ, ᱠᱤᱝᱵᱟ ᱵᱷᱤᱴᱟᱢᱤᱱ ᱰᱤ, ᱦᱮᱸ, ᱡᱤᱱᱥᱮᱝ, ᱚᱱᱟ ᱠᱚᱯᱮ ᱡᱚᱢ ᱫᱟᱲᱮᱭᱟᱜᱼᱟ᱾ ᱠᱷᱟᱹᱞᱤ ᱫᱩᱨᱵᱚᱞ ᱵᱷᱟᱵᱽ ᱞᱟᱹᱜᱤᱫ, ᱠᱤᱝᱵᱟ ᱯᱨᱳᱴᱤᱱ ᱯᱟᱣᱰᱟᱨ, ᱡᱟᱦᱟᱱᱟᱜ ᱯᱨᱳᱴᱤᱱ ᱯᱟᱣᱰᱟᱨ ᱯᱞᱟᱥ ᱮᱱᱟᱨᱡᱤ ᱡᱟᱦᱟᱱᱟᱜ ᱛᱟᱦᱮᱱᱟ, ᱮᱱᱟᱨᱡᱤ ᱰᱨᱤᱝᱠ ᱞᱮᱠᱟ ᱯᱮ ᱡᱚᱢ ᱫᱟᱲᱮᱭᱟᱜᱼᱟ, ᱦᱮᱸ, ᱮᱱᱟᱨᱡᱤ ᱰᱨᱤᱝᱠ᱾ ᱟᱪᱪᱷᱟ, ᱨᱚᱢᱮᱥ ᱦᱮᱢᱵᱨᱚᱢ ᱞᱟᱹᱭᱫᱟ, ᱟᱹᱰᱤ ᱟᱹᱰᱤ ᱥᱟᱨᱦᱟᱣ᱾ ᱟᱪᱪᱷᱟ, ᱴᱷᱤᱠ ᱜᱮᱭᱟ, ᱵᱷᱟᱜᱮ ᱴᱷᱤᱠ ᱛᱟᱦᱮᱱ ᱯᱮ ᱡᱷᱚᱛᱚ ᱦᱚᱲ᱾ ᱥᱮᱢᱞᱟᱞ ᱴᱩᱰᱩ ᱞᱟᱹᱭᱫᱟ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱟᱹᱵᱤᱱ ᱫᱚᱵᱤᱱ ᱠᱚᱢᱮᱱᱴ ᱞᱮᱫᱟ ᱢᱤᱫ ᱜᱷᱟᱹᱲᱤᱡ ᱞᱟᱦᱟ, ᱟᱹᱵᱤᱱ ᱫᱚ ᱡᱟᱦᱟᱱᱟᱜ ᱥᱚᱢᱚᱥᱥᱟ, ᱢᱟᱱᱮ ᱯᱨᱮᱥᱠᱨᱤᱯᱥᱚᱱ ᱞᱟᱹᱜᱤᱫ ᱤᱱᱵᱚᱠᱥ ᱵᱤᱱ, ᱴᱷᱤᱠ ᱜᱮᱭᱟ᱾ ᱟᱪᱪᱷᱟ, ᱠᱤᱪᱷᱩ ᱢᱟᱱᱮ ᱫᱤᱠᱩ ᱦᱚᱸ ᱢᱮᱱᱟᱜ ᱠᱚᱣᱟ ᱟᱨᱠᱤ, ᱚᱰᱤᱭᱮᱱᱥ ᱢᱚᱫᱽᱫᱷᱮ ᱨᱮᱧ ᱧᱮᱞᱮᱫ ᱠᱚᱣᱟ᱾ ᱟᱫᱚ ᱦᱚᱲ ᱛᱤᱧ ᱨᱚᱲ ᱠᱟᱱᱟ, ᱦᱚᱲ ᱛᱮᱫᱚ ᱫᱤᱠᱩ ᱦᱚᱲ ᱠᱚᱫᱚ ᱵᱟᱠᱚ ᱵᱩᱡᱽ ᱮᱫᱟ, ᱢᱟᱱᱮ ᱯᱷᱚᱞᱳᱣᱟᱨᱥ ᱟᱹᱰᱤ ᱦᱚᱲ ᱫᱤᱠᱩ ᱦᱚᱲ ᱦᱚᱸ ᱢᱮᱱᱟᱜ ᱠᱚᱣᱟ, ᱡᱟᱹᱱᱤᱡ ᱵᱟᱠᱚ ᱵᱩᱡᱽ ᱮᱫᱟ᱾ ᱛᱚ ᱱᱚᱣᱟ ᱠᱷᱟᱹᱛᱤᱨ ᱛᱮ ᱟᱵᱚ ᱥᱟᱱᱛᱟᱲ, ᱢᱟᱱᱮ ᱥᱟᱱᱛᱟᱲᱤ ᱛᱮ ᱨᱚᱲ ᱥᱮᱬᱟ ᱩᱪᱤᱛ ᱛᱟᱠᱚ, ᱦᱮᱸ ᱥᱮ? ᱛᱚᱵᱮ ᱛᱚᱠᱚ ᱵᱩᱡᱷᱟᱹᱣᱟ᱾ ᱢᱟᱡᱷᱮ ᱢᱚᱫᱽᱫᱷᱮ ᱚᱱᱟ ᱫᱤᱠᱩ ᱛᱮᱦᱚᱸᱧ ᱞᱟᱹᱭ ᱜᱮᱭᱟ, ᱚᱱᱟ ᱠᱷᱟᱹᱛᱤᱨ ᱡᱟᱛᱮ ᱫᱤᱠᱩ ᱯᱷᱚᱞᱳᱣᱟᱨᱥ ᱠᱚ ᱠᱟᱹᱡ ᱥᱩᱵᱤᱫᱷᱟᱜ ᱛᱟᱠᱚ ᱢᱟ᱾ ᱠᱟᱨᱚᱱ ᱯᱮᱥᱮᱱᱴ ᱛᱚ ᱠᱷᱟᱹᱞᱤ ᱦᱚᱲ ᱛᱮᱜᱮ ᱠᱚ, ᱦᱚᱲ ᱯᱮᱥᱮᱱᱴ ᱜᱮᱠᱚ ᱦᱤᱡᱩᱜᱼᱟ ᱛᱟ ᱛᱚ ᱵᱟᱝ, ᱫᱤᱠᱩ ᱯᱮᱥᱮᱱᱴ ᱠᱚᱦᱚᱸ ᱢᱮᱱᱟᱜ ᱠᱚᱣᱟ᱾ ᱩᱱᱠᱩᱣᱟᱜ ᱦᱚᱸ ᱫᱚᱨᱠᱟᱨ ᱱᱚᱣᱟ ᱟᱨᱠᱤ ᱰᱤᱥᱠᱟᱥᱚᱱ ᱠᱚ ᱟᱸᱡᱚᱢ᱾ ᱟᱪᱪᱷᱟ, ᱠᱤᱪᱷᱩ ᱫᱤᱠᱩ ᱦᱚᱲ ᱦᱚᱸ ᱢᱮᱱᱟᱜ ᱠᱚᱣᱟ, ᱧᱮᱞᱮᱫ ᱠᱚᱣᱟ, ᱢᱟᱱᱮ, ᱟᱪᱪᱷᱟ, ᱩᱱᱠᱩ ᱩᱫᱽᱫᱮᱥᱥᱚᱧ ᱞᱟᱹᱭᱫᱟ, ᱦᱚᱲ ᱛᱮᱫᱚ ᱢᱤᱫ ᱫᱷᱟᱣ ᱤᱧ ᱞᱟᱹᱭ ᱠᱮᱫᱟ, ᱛᱚ ᱫᱤᱠᱩ ᱛᱮ ᱟᱨ ᱢᱤᱫ ᱫᱷᱟᱣ ᱤᱧ ᱞᱟᱹᱭᱫᱟ ᱟᱨᱠᱤ ᱛᱮᱦᱮᱧᱟᱜ ᱵᱮᱯᱟᱨ᱾ ᱟᱪᱪᱷᱟ, ᱥᱩᱥᱟᱱᱛᱚ ᱴᱩᱰᱩᱭ ᱠᱚᱢᱮᱱᱴ ᱠᱟᱫᱟ, "ᱫᱤᱫᱤ, ᱤᱧ ᱫᱚ ᱨᱩᱣᱟᱹ ᱵᱟᱹᱱᱩᱜᱼᱟ, ᱢᱮᱱᱠᱷᱟᱱ ᱠᱤᱪᱷᱩ ᱫᱤᱱ ᱦᱩᱭᱮᱱᱟ ᱢᱮᱫ ᱨᱮ ᱫᱟᱲᱮ ᱵᱟᱝ ᱵᱩᱡᱷᱟᱹᱣ ᱮᱫᱟ ᱟᱨ ᱠᱟᱹᱴᱤᱡ ᱡᱷᱟᱯᱥᱟ ᱧᱮᱞᱚᱜ ᱠᱟᱱᱟ, ᱱᱚᱣᱟ ᱨᱮᱱᱟᱜ ᱥᱚᱞᱤᱭᱩᱥᱚᱱ ᱫᱚ ᱪᱮᱫ?" ᱥᱚᱞᱤᱭᱩᱥᱚᱱ ᱫᱚ ᱢᱤᱫᱴᱮᱱ ᱜᱮ, ᱢᱮᱫ ᱰᱟᱠᱛᱟᱨ ᱴᱷᱮᱱ ᱩᱫᱩᱜ ᱦᱩᱭᱩᱜᱼᱟ, ᱯᱟᱣᱟᱨ ᱢᱤᱫ ᱫᱷᱟᱣ ᱪᱮᱠ ᱦᱩᱭᱩᱜᱼᱟ, ᱴᱷᱤᱠ ᱜᱮᱭᱟ? ᱯᱟᱣᱟᱨ ᱪᱮᱠ ᱦᱩᱭᱩᱜᱼᱟ, ᱡᱩᱫᱤ ᱢᱟᱱᱮ ᱞᱚᱝ ᱰᱤᱥᱴᱮᱱᱥ ᱨᱮᱱᱟᱜ ᱥᱚᱢᱚᱥᱥᱟ ᱦᱩᱭᱩᱜ ᱠᱟᱱᱟ ᱥᱮ ᱥᱩᱨ ᱨᱮᱱᱟᱜ, ᱚᱱᱟ ᱢᱤᱫ ᱫᱷᱟᱣ ᱪᱮᱠ ᱦᱩᱭᱩᱜᱼᱟ᱾ ᱟᱪᱪᱷᱟ, ᱢᱮᱫ ᱰᱟᱠᱛᱟᱨ ᱴᱷᱮᱱ ᱩᱫᱩᱜ ᱫᱚᱨᱠᱟᱨ ᱚᱱᱟ ᱫᱚ, ᱦᱮᱸ᱾ ᱟᱪᱪᱷᱟ, ᱨᱚᱢᱮᱥ ᱢᱩᱨᱢᱩᱭ ᱠᱚᱢᱮᱱᱴ ᱠᱟᱫᱟ, "ᱢᱮᱰᱟᱢ, ᱟᱹᱰᱤ ᱟᱹᱰᱤ ᱥᱟᱨᱦᱟᱣ, ᱱᱤᱛᱚᱜ ᱫᱚ ᱡᱷᱚᱛᱚ ᱦᱚᱲ ᱜᱮ ᱠᱷᱩᱜ ᱢᱟᱸᱫᱟ ᱨᱩᱣᱟᱹ ᱦᱩᱭᱩᱜ ᱠᱟᱱ ᱛᱟᱠᱚᱣᱟ᱾ ᱟᱪᱪᱷᱟ, ᱱᱚᱣᱟ ᱠᱚᱫᱚ ᱠᱤ ᱠᱳᱨᱳᱱᱟ ᱨᱮᱭᱟᱜ ᱥᱤᱢᱴᱚᱢ? ᱯᱞᱤᱡᱽ ᱞᱟᱹᱭ ᱢᱮ, ᱞᱟᱹᱭ ᱛᱟᱵᱚᱱ ᱢᱮ᱾" ᱟᱪᱪᱷᱟ, ᱨᱚᱢᱮᱥ ᱢᱩᱨᱢᱩ, ᱱᱚᱣᱟ ᱫᱚ ᱟᱥᱚᱞᱮ ᱢᱤᱫᱴᱮᱱ ᱥᱤᱢᱴᱚᱢ ᱠᱟᱱ ᱜᱮᱭᱟ, ᱠᱤᱱᱛᱩ ᱱᱚᱣᱟ ᱰᱮᱯᱷᱤᱱᱮᱴᱞᱤ ᱫᱚ ᱞᱟᱹᱭ ᱵᱟᱝ ᱜᱟᱱᱚᱜ ᱠᱟᱱᱟ ᱡᱮ ᱠᱳᱨᱳᱱᱟ ᱜᱮ ᱦᱩᱭ ᱠᱟᱱᱟ᱾ ᱱᱚᱨᱢᱟᱞ ᱥᱚᱨᱫᱤ ᱠᱟᱹᱥᱤ ᱡᱮᱢᱚᱱ ᱟᱹᱰᱤ ᱞᱟᱦᱟ ᱛᱮᱦᱚᱸ ᱦᱩᱭᱩᱜ ᱛᱟᱦᱮᱸᱫ, ᱚᱱᱠᱟ ᱦᱚᱸ ᱦᱩᱭ ᱫᱟᱲᱮᱭᱟᱜᱼᱟ, ᱠᱤᱱᱛᱩ ᱠᱚᱱᱯᱷᱟᱨᱢ ᱞᱟᱹᱜᱤᱫ ᱚᱱᱟ RT-PCR for COVID-19 ᱚᱱᱟ ᱴᱮᱥᱴ ᱠᱚᱨᱟᱣ ᱦᱩᱭᱩᱜᱼᱟ᱾ ᱚᱱᱟ ᱠᱚᱨᱟᱣ ᱞᱮᱠᱷᱟᱱ ᱠᱚᱱᱯᱷᱟᱨᱢ ᱵᱩᱡᱷᱟᱹᱜᱼᱟ ᱡᱮ ᱠᱳᱨᱳᱱᱟ ᱜᱮ ᱦᱩᱭ ᱠᱟᱱᱟ᱾ ᱠᱳᱨᱳᱱᱟ ᱦᱩᱭ ᱞᱮᱠᱷᱟᱱ ᱚᱱᱟ ᱨᱮᱱᱟᱜ ᱴᱨᱤᱴᱢᱮᱱᱴ ᱚᱱᱟ ᱥᱯᱮᱥᱤᱯᱷᱤᱠ ᱮᱢ ᱦᱩᱭᱩᱜᱼᱟ ᱟᱨᱠᱤ, ᱦᱮᱸ᱾ ᱟᱪᱪᱷᱟ, ᱱᱤᱨᱢᱚᱞ ᱵᱟᱥᱠᱮ ᱞᱟᱹᱭᱫᱟ, "ᱫᱤᱫᱤ, ᱱᱚᱝᱠᱟ ᱜᱮ ᱢᱟᱡᱷᱮ ᱢᱟᱡᱷᱮ ᱞᱟᱭᱤᱵᱷ ᱨᱮ ᱦᱤᱡᱩᱜ ᱵᱤᱱ᱾" ᱟᱪᱪᱷᱟ, ᱪᱮᱥᱴᱟᱭᱟᱞᱤᱧ ᱱᱚᱝᱠᱟ ᱜᱮ᱾ ᱱᱤᱨᱢᱚᱞ ᱵᱟᱥᱠᱮ ᱠᱤᱝᱵᱟ ᱵᱟᱫ ᱵᱟᱹᱠᱤ ᱡᱟᱦᱟᱸᱭ ᱠᱚ ᱟᱨᱠᱤ ᱯᱮ ᱠᱷᱚᱡᱟ, ᱚᱱᱠᱟ ᱢᱟᱡᱷᱮ ᱢᱚᱫᱽᱫᱷᱮ ᱪᱮᱥᱴᱟᱭᱟᱹᱧ, ᱦᱮᱸ᱾ ᱟᱪᱪᱷᱟ, ᱥᱳᱢᱱᱟᱛᱷ, ᱡᱚᱦᱟᱨ ᱫᱤᱫᱤ᱾ ᱟᱪᱪᱷᱟ, ᱥᱳᱢᱱᱟᱛᱷ, ᱡᱚᱦᱟᱨ, ᱡᱚᱛᱚ ᱦᱚᱲ ᱜᱮ ᱡᱚᱦᱟᱨ᱾ ᱟᱪᱪᱷᱟ, ᱫᱤᱠᱩ ᱛᱮ ᱠᱟᱹᱡ ᱤᱧ ᱞᱟᱹᱭᱟᱜ ᱜᱮ, ᱦᱮᱸ, ᱦᱚᱲ ᱛᱮᱫᱚᱧ ᱞᱟᱹᱭᱮᱫ ᱠᱟᱱ ᱜᱮ, ᱞᱟᱹᱭ ᱠᱟᱹᱫᱟᱹᱧ ᱢᱤᱫ ᱫᱷᱟᱣ᱾ ᱟᱨ ᱢᱚᱴᱟᱢᱩᱴᱤ ᱨᱮᱠᱚᱨᱰᱮᱰ ᱫᱚ ᱛᱟᱦᱮᱱ ᱜᱮᱭᱟ ᱱᱚᱣᱟ ᱞᱟᱭᱤᱵᱷ ᱫᱚ ᱟᱨᱠᱤ᱾ ᱟᱫᱚ ᱫᱤᱠᱩ ᱦᱚᱲ ᱠᱤᱪᱷᱩ ᱵᱷᱤᱭᱩᱣᱟᱨᱥ ᱢᱮᱱᱟᱜ ᱠᱚᱣᱟ, ᱩᱱᱠᱩ ᱞᱟᱹᱜᱤᱫ ᱠᱤᱪᱷᱩᱧ ᱞᱟᱹᱭ ᱞᱮᱜᱮ᱾ ᱟᱪᱪᱷᱟ, ᱚᱡᱤᱛ ᱴᱩᱰᱩ, ᱢᱟᱱᱮ ᱡᱚᱦᱟᱨ ᱨᱮᱱᱟᱜ ᱥᱟᱭᱤᱱ ᱮᱢ ᱟᱠᱟᱫᱟᱭ, ᱡᱚᱦᱟᱨ, ᱴᱷᱤᱠ ᱜᱮᱭᱟ, ᱡᱚᱦᱟᱨ᱾ ᱤᱧ ᱯᱟᱦᱴᱟ ᱠᱷᱚᱱ ᱦᱚᱸ ᱡᱚᱦᱟᱨ᱾ ᱟᱫᱚ ᱢᱤᱫ ᱛᱤ ᱛᱮᱧ ᱥᱟᱵ ᱟᱠᱟᱫᱟ, ᱚᱱᱟ ᱠᱷᱟᱹᱛᱤᱨ ᱵᱟᱨ ᱛᱤ ᱛᱮ ᱡᱚᱦᱟᱨ ᱫᱚ ᱵᱟᱝ ᱜᱟᱱᱚᱜ ᱠᱟᱱᱟ᱾ ᱟᱪᱪᱷᱟ, ᱥᱮᱢᱞᱟᱞ ᱴᱩᱰᱩ ᱠᱚᱢᱮᱱᱴ ᱠᱟᱫᱟᱭ, "ᱫᱤᱫᱤ, ᱵᱞᱮᱠ ᱯᱷᱟᱝᱜᱟᱥ ᱨᱮᱱᱟᱜ ᱥᱴᱟᱨᱴᱤᱝ ᱥᱤᱢᱴᱚᱢᱥ ᱪᱮᱫ ᱠᱚ ᱦᱩᱭᱩᱜᱼᱟ? ᱟᱨ ᱱᱚᱨᱢᱟᱞ ᱦᱚᱲ ᱦᱚᱸ ᱦᱩᱭ ᱫᱟᱲᱮᱭᱟᱜᱼᱟ?" ᱱᱚᱨᱢᱟᱞ? ᱟᱪᱪᱷᱟ, ᱟᱪᱪᱷᱟ, ᱥᱤᱢᱴᱚᱢ ᱫᱚ ᱱᱤᱛᱚᱜ ᱫᱚ ᱵᱷᱟᱨᱥᱟᱴᱟᱭᱤᱞ ᱦᱩᱭ ᱠᱟᱱᱟ, ᱟᱹᱰᱤ ᱨᱚᱠᱚᱢ ᱥᱤᱢᱴᱚᱢ ᱦᱩᱭᱩᱜ ᱠᱟᱱᱟ᱾ ᱟᱫᱚ ᱢᱟᱱᱮ ᱡᱟᱦᱟᱱᱟᱜ ᱚᱥᱩᱥᱛᱷᱚᱛᱟ, ᱡᱮ ᱠᱳᱱᱳ ᱴᱟᱭᱤᱯ ᱚᱥᱩᱥᱛᱷᱚᱛᱟ ᱠᱷᱟᱱ ᱜᱮ ᱰᱟᱠᱛᱟᱨ ᱴᱷᱮᱱ ᱪᱟᱞᱟᱜ ᱯᱮ, ᱱᱚᱣᱟ ᱦᱩᱭᱩᱜ ᱠᱟᱱᱟ ᱢᱮᱱ ᱵᱮᱯᱟᱨ᱾ ᱯᱟᱨᱴᱤᱠᱩᱞᱟᱨ ᱠᱳᱱᱳ ᱥᱤᱢᱴᱚᱢ ᱫᱚ ᱠᱤᱱᱛᱩ ᱵᱟᱹᱱᱩᱜᱼᱟ᱾ ᱟᱪᱪᱷᱟ, ᱥᱩᱥᱟᱱᱛᱚ ᱴᱩᱰᱩ ᱠᱚᱢᱮᱱᱴ ᱠᱟᱫᱟᱭ, "ᱟᱹᱰᱤ ᱥᱟᱨᱦᱟᱣ ᱫᱤᱫᱤ, ᱟᱞᱮᱭᱤᱡ, ᱟᱪᱪᱷᱟ, ᱟᱞᱮᱭᱟᱜ ᱜᱚᱨᱚᱵᱽ ᱠᱟᱱᱟ ᱵᱤᱱ ᱟᱹᱵᱤᱱ ᱫᱚ᱾ ᱟᱹᱰᱤ ᱟᱹᱰᱤ ᱱᱟᱯᱟᱭ ᱛᱮ ᱛᱟᱦᱮᱱ ᱢᱮ, ᱟᱨ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚᱱ ᱢᱮ᱾" ᱟᱪᱪᱷᱟ, ᱴᱷᱤᱠ ᱜᱮᱭᱟ, ᱢᱟᱡᱷᱮ ᱢᱚᱫᱽᱫᱷᱮᱧ ᱪᱮᱥᱴᱟᱭᱟ ᱞᱟᱭᱤᱵᱷ ᱨᱮ ᱦᱮᱡ ᱨᱮᱱᱟᱜ᱾ ᱟᱥᱚᱞᱮ ᱴᱟᱭᱤᱢ ᱮᱛᱚ ᱞᱤᱢᱤᱴᱮᱰ ᱪᱟᱵᱟ ᱟᱠᱟᱱᱟ ᱥᱮ, ᱢᱟᱱᱮ ᱪᱮᱢᱵᱟᱨ ᱪᱟᱵᱟ ᱪᱟᱵᱟ ᱛᱮᱜᱮ ᱟᱹᱰᱤ ᱫᱮᱨᱤᱜᱼᱟ᱾ ᱤᱧ ᱦᱮᱡ ᱨᱮᱱᱟᱜ ᱪᱮᱥᱴᱟ ᱟᱹᱰᱤ ᱫᱤᱱ ᱠᱷᱚᱱ ᱜᱮ ᱛᱟᱦᱮᱸ ᱠᱟᱱ ᱛᱤᱧᱟᱹ, ᱛᱟᱭ ᱛᱮᱦᱮᱧ ᱫᱚ ᱛᱟᱣ ᱞᱟᱦᱟᱨᱮ ᱪᱟᱵᱟ ᱟᱠᱟᱱᱟ, ᱵᱟᱝᱠᱷᱟᱱ 9:30 10ᱴᱟ ᱵᱟᱡᱟᱜᱼᱟ ᱪᱮᱢᱵᱟᱨ ᱠᱷᱚᱱ ᱩᱰᱩᱝ ᱛᱮᱜᱮ᱾ ᱟᱪᱪᱷᱟ, ᱥᱚᱨᱩᱯ ᱢᱟᱱᱰᱤ ᱞᱟᱹᱭᱫᱟᱭ, "ᱡᱚᱦᱟᱨ ᱜᱮ ᱫᱤᱫᱤ᱾" ᱡᱚᱦᱟᱨ᱾